ᱟᱢ ᱡᱩᱫᱤᱢ ᱞᱟᱹᱭᱟᱹᱧᱟ ᱡᱤᱵᱚᱱ ᱥᱟᱨᱟ ᱫᱷᱟᱹᱵᱤᱡ ᱛᱟᱺᱜᱤ, ᱤᱧ ᱫᱚ ᱱᱟᱜ ᱤᱧ ᱛᱟᱺᱜᱤ ᱠᱟᱢ ᱜᱮᱭᱟ ᱡᱤᱵᱚᱱ ᱥᱟᱨᱟ ᱫᱷᱟᱹᱵᱤᱡ ᱜᱮ᱾ ᱱᱚᱜᱼᱚᱭ ᱱᱚᱰᱮ ᱩᱥᱩᱞ ᱨᱮ ᱛᱤᱸᱜᱩ ᱠᱟᱱᱟ, ᱟᱢ ᱫᱚ ᱚᱱᱟ ᱥᱤᱫᱷᱟᱹ ᱜᱮ ᱦᱤᱡᱩᱜ ᱢᱮᱥᱮ, ᱚᱱᱟ ᱟᱲᱮ ᱟᱲᱮ ᱛᱮ ᱧᱟᱢ ᱢᱮᱭᱟ᱾ ᱫᱩᱲᱩᱵᱚᱜ ᱢᱮ, ᱪᱮᱫ ᱟᱫᱚᱢ ᱠᱚᱭᱚᱜ ᱵᱟᱲᱟᱭᱮᱫ ᱠᱚᱣᱟ? ᱫᱩᱲᱩᱵ ᱢᱮ᱾ ᱚᱠᱚᱭ ᱠᱚᱲᱟ ᱢᱮᱱᱟᱜ ᱢᱮᱭᱟ? ᱟᱯᱮ, ᱤᱭᱟᱹ, ᱠᱟᱛᱷᱟ, ᱠᱟᱛᱷᱟ᱾ ᱟᱯᱮ, ᱤᱭᱟᱹ, ᱠᱟᱛᱷᱟ᱾ ᱦᱤᱞᱤ, ᱦᱤᱞᱤ, ᱦᱤᱞᱤ᱾ ᱟᱯᱮ ᱱᱚᱰᱮ ᱪᱮᱫ ᱮᱢ ᱪᱤᱠᱟᱹᱭᱟ? ᱤᱭᱟᱹ, ᱠᱟᱛᱷᱟ, ᱠᱟᱛᱷᱟ ᱟᱸᱡᱚᱢ ᱞᱮᱯᱮ ᱥᱮ᱾ ᱠᱟᱛᱷᱟ ᱫᱚ ᱪᱮᱫ ᱟᱸᱡᱚᱢ ᱦᱩᱭᱩᱜᱼᱟ? ᱠᱟᱛᱷᱟ ᱫᱚ ᱪᱮᱫ ᱟᱸᱡᱚᱢ ᱦᱩᱭᱩᱜᱼᱟ? ᱤᱭᱟᱹ, ᱠᱟᱛᱷᱟ, ᱠᱟᱛᱷᱟ ᱟᱸᱡᱚᱢ᱾ ᱭᱟ, ᱦᱟᱹᱱᱤ ᱦᱤᱞᱤ ᱛᱚᱞ᱾ ᱤᱧ ᱩᱱᱤ ᱛᱚᱞ ᱠᱟᱱᱟ, ᱦᱤᱞᱤ ᱛᱚᱞ᱾ ᱦᱤᱞᱤ ᱛᱚᱞ᱾ ᱮ ᱦᱤᱞᱤ, ᱭᱟ᱾ ᱛᱚᱞ ᱢᱮ᱾ ᱟᱸᱡᱚᱢ, ᱠᱟᱛᱷᱟ᱾ ᱦᱚᱸᱰᱟ ᱵᱤᱱ ᱪᱟᱹᱞᱩ ᱟᱠᱟᱫ᱾ ᱭᱟ, ᱟᱢ ᱦᱚᱸ ᱭᱟ, ᱵᱟᱹᱦᱩ ᱠᱩᱲᱤ ᱠᱟᱱ ᱫᱚ ᱢᱮᱫ ᱠᱚᱫᱚ ᱢᱮᱱᱟᱜ ᱛᱟᱢᱟ ᱥᱮ ᱵᱟᱝ? ᱥᱮ ᱵᱟᱝ ᱭᱟ? ᱦᱮᱸ, ᱠᱤᱥᱩᱱ ᱫᱟ᱾ ᱮᱭ, ᱱᱩᱠᱤᱱ ᱫᱚ ᱩᱱᱟᱹᱜ ᱟᱞᱚᱢ ᱵᱩᱡᱷᱟᱹᱣ ᱠᱤᱱᱟ᱾ ᱪᱚᱞᱚ, ᱤᱫᱤ ᱠᱤᱱᱟ ᱵᱚᱱ᱾ ᱮ, ᱵᱟᱝᱟ, ᱵᱟᱝᱟ, ᱤᱫᱤ ᱠᱤᱱᱟ ᱵᱟᱭ᱾ ᱵᱟᱝᱟ, ᱟᱞᱚᱯᱮ ᱤᱫᱤ ᱞᱤᱧᱟ᱾ ᱪᱮᱫ ᱵᱟᱝᱟ ᱦᱩᱭᱩᱜᱼᱟ? ᱭᱟ, ᱵᱷᱩᱞ ᱡᱚᱠᱷᱟ ᱫᱚ ᱵᱟᱢ ᱚᱱᱟ ᱫᱚ ᱵᱟᱢ ᱩᱭᱦᱟᱹᱨᱮᱜᱼᱟ ᱵᱟᱝ? ᱵᱚᱞᱮ, ᱛᱤᱱ ᱡᱚᱠᱷᱟ ᱱᱚᱣᱟ ᱡᱮᱢ ᱠᱟᱹᱢᱤᱭᱮᱫ ᱛᱟᱦᱮᱸᱫ, ᱩᱱ ᱡᱚᱠᱷᱟ ᱢᱟᱛᱚ ᱵᱟᱝ᱾ ᱱᱤᱛᱚᱜ ᱚᱲᱟᱜ ᱵᱟᱹᱧ ᱪᱟᱞᱟᱜᱼᱟ, ᱚᱲᱟᱜ ᱵᱟᱹᱧ ᱪᱟᱞᱟᱜᱼᱟ᱾ ᱪᱮᱫ? ᱚ ᱦᱚ᱾ ᱪᱮᱫ ᱮᱢ ᱪᱤᱠᱟᱹᱭᱮᱫᱼᱟ ᱟᱢ ᱫᱚ? ᱚ, ᱜᱟᱰᱟ ᱥᱮᱱ ᱯᱮ ᱪᱟᱞᱟᱣ ᱠᱟᱱᱟ ᱛᱩᱯᱩᱱ ᱵᱟᱝ? ᱦᱳᱭ, ᱱᱤᱛᱚᱜ ᱱᱚᱣᱟ ᱥᱤᱛᱩᱝ ᱵᱮᱲᱟ ᱢᱟ ᱜᱟᱰᱟ ᱛᱩᱯᱩᱱ ᱜᱮ ᱨᱟᱹᱥᱠᱟᱹ ᱵᱩᱡᱷᱟᱹᱜᱼᱟ ᱥᱮ᱾ ᱟᱢ ᱡᱩᱫᱤᱢ ᱞᱟᱹᱭᱟᱹᱧᱟ ᱡᱤᱵᱚᱱ ᱥᱟᱨᱟ ᱫᱷᱟᱹᱵᱤᱡ ᱛᱟᱺᱜᱤ, ᱤᱧ ᱫᱚ ᱱᱟᱜ ᱤᱧ ᱛᱟᱺᱜᱤ ᱠᱟᱢ ᱜᱮᱭᱟ ᱡᱤᱵᱚᱱ ᱥᱟᱨᱟ ᱫᱷᱟᱹᱵᱤᱡ ᱜᱮ᱾ ᱵᱟᱹᱦᱩ, ᱟᱹᱵᱤᱱ ᱫᱚ ᱦᱟᱱᱛᱮ ᱨᱮ ᱨᱚᱯᱚᱲᱚᱜ ᱵᱤᱱ ᱪᱷᱩᱴᱟᱹᱣ ᱠᱟᱱᱟ ᱯᱷᱳᱱ ᱛᱮ᱾ ᱟᱹᱵᱤᱱ ᱢᱟ ᱥᱟᱨᱟ ᱜᱷᱟᱹᱲᱤᱡ ᱨᱚᱯᱚᱲᱚᱜ ᱜᱮ ᱨᱚᱯᱚᱲᱚᱜ ᱜᱮ ᱫᱚ, ᱠᱷᱟᱹᱞᱤ ᱯᱷᱳᱱ ᱛᱮ ᱨᱚᱯᱚᱲᱚᱜ ᱜᱮ᱾ ᱦᱟᱱᱛᱮ ᱢᱮᱨᱚᱢ ᱫᱚᱧ ᱪᱟᱹᱰᱤᱭᱟᱹᱣ ᱟᱠᱟᱫ ᱠᱚᱣᱟ, ᱡᱮ ᱫᱟᱜ ᱛᱟᱱᱟᱜ ᱤᱫᱤᱭᱟᱠᱚ, ᱚᱱᱟ ᱫᱚ ᱵᱟᱝ᱾ ᱤᱧ ᱵᱤᱨ ᱠᱷᱚᱱᱤᱧ ᱨᱩᱣᱟᱹᱲ ᱦᱮᱡ ᱮᱱ ᱨᱮᱦᱚᱸ ᱤᱱᱠᱟᱹ ᱜᱮ ᱢᱮᱨᱚᱢ ᱫᱚ ᱢᱮᱱᱟᱜ ᱠᱚᱣᱟ᱾ ᱨᱟᱲᱟ ᱟᱠᱟᱫ ᱠᱚ ᱛᱟᱦᱮᱸᱫ ᱫᱩᱧ᱾ ᱨᱟᱲᱟ ᱟᱠᱟᱫ ᱠᱚ ᱛᱟᱦᱮᱸᱫ ᱫᱚ, ᱟᱫᱚ ᱛᱮᱛᱟᱝ ᱮᱫ ᱠᱚ, ᱫᱟᱜ ᱠᱚᱫᱚ ᱵᱟᱝ ᱛᱮᱛᱟᱝ ᱮᱫ ᱠᱟᱱᱟ ᱩᱱᱠᱩ ᱦᱚᱯᱚᱱ ᱫᱚ? ᱢᱤᱫ ᱫᱷᱟᱣ ᱫᱚ ᱮᱢ ᱦᱚᱴᱚ ᱠᱟᱜ ᱠᱚ ᱛᱟᱦᱮᱸᱫ᱾ ᱚ ᱦᱚᱸ᱾ ᱦᱳᱭ, ᱠᱷᱟᱹᱞᱤ ᱨᱚᱯᱚᱲ ᱜᱮ ᱨᱚᱯᱚᱲ, ᱡᱟᱦᱟᱱᱟᱜ ᱠᱚ ᱜᱤᱛᱤᱡ ᱠᱚ ᱠᱟᱹᱢᱤ ᱠᱚᱫᱚ ᱵᱟᱝ, ᱟᱨ ᱟᱹᱰᱤ ᱨᱚᱯᱚᱲ ᱠᱟᱱᱟ᱾ ᱱᱚᱛᱮ ᱨᱮ ᱦᱚᱲ ᱠᱚᱠᱚ ᱧᱮᱞ ᱞᱮᱵᱤᱱ ᱠᱷᱟᱱ ᱪᱮᱫ ᱠᱚ ᱢᱮᱱᱟ ᱢᱟᱥᱮ, ᱩᱱᱠᱩ ᱵᱟᱹᱦᱩ ᱫᱚ ᱪᱮᱫ ᱠᱚ ᱞᱟᱹᱭᱟ ᱦᱚᱲ ᱫᱚ ᱟᱫᱚ? ᱪᱮᱫ ᱠᱚ? ᱵᱚᱠᱚᱧ ᱠᱩᱲᱤ ᱯᱷᱳᱱ ᱞᱮᱫ ᱛᱟᱦᱮᱸᱱᱟ, ᱟᱫᱚ ᱩᱱᱤ ᱥᱟᱞᱟᱜ ᱨᱚᱯᱚᱲ ᱢᱮᱱᱟᱭ ᱜᱮᱭᱟ᱾ ᱵᱚᱠᱚᱧ ᱠᱩᱲᱤ ᱯᱷᱳᱱ ᱞᱮᱫ ᱛᱟᱦᱮᱸ ᱫᱚ? ᱦᱳᱭ᱾ ᱚᱱᱟ ᱠᱟᱛᱷᱟ ᱫᱚ ᱵᱟᱹᱧ ᱞᱟᱹᱭᱮᱜᱼᱟ, ᱵᱚᱠᱚᱧ ᱠᱩᱲᱤ ᱯᱷᱳᱱ ᱨᱮ ᱚᱲᱟᱜ ᱵᱷᱤᱛᱤᱨ ᱨᱮ ᱨᱚᱯᱚᱲ ᱞᱮᱱᱠᱷᱟᱱ ᱜᱟᱱᱚᱜᱼᱟ, ᱱᱚᱱᱛᱮ ᱵᱟᱦᱨᱮ ᱥᱮᱫ ᱨᱮ ᱨᱚᱯᱚᱲ ᱠᱟᱛᱮ ᱦᱚᱲ ᱫᱚ ᱮᱴᱟᱜ ᱜᱮᱠᱚ ᱵᱷᱟᱹᱵᱤ ᱫᱚ᱾ ᱮᱴᱟᱜ, ᱟᱫᱚ ᱚᱲᱟᱜ ᱨᱮᱫᱚ ᱴᱟᱣᱟᱨ ᱵᱟᱭ ᱧᱟᱢᱮᱫ ᱫᱚ᱾ ᱚ ᱦᱚᱸ, ᱴᱟᱣᱟᱨ ᱵᱟᱭ ᱧᱟᱢᱮᱫ ᱛᱟᱢᱟ᱾ ᱚ, ᱴᱷᱤᱠ ᱜᱮᱭᱟ ᱛᱚᱵᱮ, ᱪᱟᱞᱟᱜ ᱢᱮ, ᱫᱩᱥᱨᱟᱹ ᱢᱮᱨᱚᱢ ᱫᱟᱜ ᱤᱫᱤ ᱦᱚᱴᱚ ᱟᱠᱚ ᱢᱮ᱾ ᱦᱳᱭ᱾ ᱟᱨ ᱪᱮᱫ? ᱨᱮᱰᱤ ᱱᱮ᱾ ᱦᱮᱞᱳ, ᱦᱮᱞᱳ᱾ ᱭᱟ, ᱦᱳᱭ, ᱱᱚᱜᱼᱚᱭ ᱪᱟᱞᱟᱜ ᱠᱟᱱ ᱜᱤᱧ᱾ ᱥᱚᱡᱚᱜ ᱠᱟᱹᱱᱟᱹᱧ, ᱥᱚᱡᱽ ᱦᱩᱭᱱᱟᱹᱧ, ᱥᱮᱴᱮᱨᱚᱜ ᱠᱟᱹᱱᱟᱹᱧ ᱱᱟᱦᱟᱜ᱾ ᱭᱟ, ᱠᱩᱲᱤ ᱞᱮᱠᱟ ᱠᱟᱛᱷᱟ ᱫᱚ ᱵᱟᱝᱟ, ᱱᱚᱜᱼᱚᱭ ᱫᱚ ᱥᱚᱡᱽ ᱦᱩᱭᱱᱟᱹᱧ᱾ ᱟᱪᱪᱷᱟ, ᱢᱟᱱᱮ, ᱩᱱᱟᱹᱜ ᱡᱷᱟᱹᱞ ᱠᱷᱚᱱᱮᱢ ᱪᱟᱞᱟᱣ ᱦᱚᱪᱚᱧ ᱠᱟᱱᱟ, ᱟᱢ ᱩᱰᱩᱠᱚᱜ ᱟᱢ ᱛᱚ? ᱦᱚᱸ, ᱩᱰᱩᱠᱚᱜ ᱜᱤᱭᱟᱹᱧ ᱦᱟᱸᱜ ᱩᱠᱩ ᱩᱠᱩ ᱛᱮ᱾ ᱩᱠᱩ ᱩᱠᱩ ᱛᱮᱢ ᱩᱰᱩᱠᱚᱜᱼᱟ ᱛᱚ? ᱦᱳᱭ, ᱴᱷᱤᱠ ᱜᱮᱭᱟ᱾ ᱟᱨ ᱵᱟᱠᱷᱟᱱ ᱦᱟᱸᱜ ᱪᱟᱞᱟᱣ ᱠᱟᱛᱮ ᱚᱸᱵᱚᱜ ᱵᱟᱲᱟ ᱦᱚᱪᱚᱧ ᱛᱮ ᱱᱟᱦᱟᱜ ᱵᱟᱢ ᱩᱰᱩᱠᱚᱜᱼᱟ ᱱᱟᱦᱟᱜ᱾ ᱩᱰᱩᱠᱚᱜ ᱟᱢ ᱛᱚ? ᱦᱳᱭ᱾ ᱦᱳ, ᱦᱳ, ᱴᱷᱤᱠ ᱜᱮᱭᱟ᱾ ᱟᱭᱟ, ᱟᱨᱤᱧ ᱧᱮᱞ ᱪᱤᱱᱦᱟᱹᱣ ᱫᱟᱲᱮᱭᱟᱢᱟ ᱛᱚ? ᱪᱤᱱᱦᱟᱹᱣ ᱢᱮᱜᱤᱧ ᱵᱟ᱾ ᱦᱳ, ᱦᱳ, ᱴᱷᱤᱠ ᱜᱮᱭᱟ, ᱦᱳ, ᱦᱳ, ᱥᱮᱴᱮᱨᱚᱜ ᱠᱟᱹᱱᱟᱹᱧ, ᱥᱮᱴᱮᱨ ᱠᱟᱛᱮᱧ ᱯᱷᱳᱱ ᱟᱢ ᱠᱟᱱᱟ ᱱᱟᱦᱟᱜ, ᱦᱳᱭ᱾ ᱦᱳ, ᱦᱳ᱾ ᱞᱚᱜᱚᱱ ᱞᱚᱜᱚᱱ ᱪᱟᱞᱟᱣ ᱞᱮᱱ ᱜᱮ᱾ देखो, अंदर लाइन की गेंद, रिवर्स स्विंग, तेजी से जो करते हैं ना वो गेंद। शुरुआत नहीं की ठीक लाइन पर, कोशिश वही है, क्योंकि वही होती है ना गेंद जो ये ज्यादातर जो रूट का कराना चाहते हैं। आते हैं तेजी से, अंदर की तरफ आती है बल्लेबाज के। एक बार फिर देखते हैं रविचंद्रन अश्विन, जो पिछले टेस्ट में आउट किया था बेन फोक्स को, कॉट एंड बोल्ड गेंद था दूसरा, कैरम बॉल थी, पढ़ नहीं पाए फोक्स तरीके से और ये अपनी विकेट भी गंवा गए। No, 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 no. Over समाप्त। 2018। ᱦᱮᱸ ᱭᱟ ᱨᱩᱵᱤ᱾ ᱦᱳᱭ ᱭᱟ ᱴᱷᱩᱲᱠᱟᱹ᱾ ᱡᱩᱫᱤ ᱚᱱᱠᱟ ᱜᱮ ᱡᱟᱹᱯᱤᱫ ᱥᱟᱱᱟᱭᱮᱫ ᱢᱮᱭᱟ, ᱵᱟᱠᱷᱟᱱ ᱯᱷᱳᱱ ᱫᱚ ᱵᱚᱱᱫ ᱟᱛᱮ ᱫᱚᱦᱚᱭ ᱛᱮ ᱡᱟᱹᱯᱤᱫ ᱢᱮ᱾ ᱚᱱᱟ ᱫᱚ ᱵᱟᱝ ᱛᱮ ᱱᱟᱛᱮ ᱦᱚᱸᱢ ᱪᱟᱹᱞᱩ ᱟᱠᱟᱜᱼᱟ, ᱟᱫᱚ ᱱᱟᱰᱮᱢ ᱫᱩᱫᱩᱲᱩᱢ ᱢᱮᱭᱟ᱾ ᱚᱱᱠᱟ ᱛᱮᱫᱚ ᱥᱟᱞᱟ ᱯᱷᱳᱱ ᱠᱚᱠᱚ ᱠᱩᱢᱵᱽᱲᱩᱭ ᱛᱟᱢ ᱨᱮᱦᱚᱸ ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱚᱱᱟ ᱠᱟᱛᱷᱟ ᱫᱚ ᱵᱟᱝ ᱭᱟ᱾ ᱟᱫᱚ ᱟᱹᱰᱤ ᱥᱤᱨᱤᱭᱟᱥ ᱠᱨᱤᱠᱮᱴ ᱠᱷᱮᱞ ᱧᱮᱞᱮᱫ ᱛᱟᱦᱮᱱ᱾ ᱦᱳᱭᱟ, ᱦᱳᱭᱟ, ᱧᱮᱞ ᱠᱮᱫ ᱢᱤᱧ᱾ ᱟᱹᱰᱤ ᱥᱤᱨᱤᱭᱟᱥ ᱮᱢ ᱧᱮᱞᱮᱫ ᱛᱟᱦᱮᱱ ᱠᱨᱤᱠᱮᱴ ᱠᱚ᱾ ᱛᱚ ᱱᱟᱰᱮ ᱫᱚ ᱥᱟᱵ ᱟᱠᱟᱫ ᱛᱮ ᱡᱟᱹᱯᱤᱫ ᱟᱠᱟᱫ ᱟᱨ ᱞᱟᱹᱭᱟᱹᱧ ᱠᱟᱱᱟ ᱠᱨᱤᱠᱮᱴ ᱠᱷᱮᱞ ᱧᱮᱞᱮᱫ ᱛᱟᱦᱮᱱ ᱠᱷᱩᱵ ᱥᱤᱨᱤᱭᱟᱥ᱾ ᱭᱟ, ᱪᱮᱫ ᱠᱟᱛᱷᱟ ᱞᱟᱹᱭ ᱢᱮ? ᱮ ᱨᱩᱵᱤ, ᱦᱮᱸ᱾ ᱪᱮᱫ ᱠᱟᱛᱷᱟ ᱢᱟᱥᱮ? ᱦᱮᱸ᱾ ᱭᱟ, ᱨᱚᱥᱚᱵᱚᱛᱤ ᱴᱷᱮᱱ ᱪᱟᱞᱟᱜ ᱮᱢ ᱞᱟᱹᱭᱮᱫ ᱛᱟᱦᱮᱸᱫ ᱫᱚ, ᱪᱟᱞᱟᱣ ᱞᱮᱱᱟᱢ ᱥᱮ ᱵᱟᱝᱟ? ᱭᱟ, ᱨᱚᱥᱚᱵᱚᱛᱤ ᱴᱷᱮᱱ ᱵᱟ? ᱦᱳᱭ᱾ ᱭᱟ, ᱦᱳᱭ, ᱪᱟᱞᱟᱣ ᱢᱟᱧ ᱪᱟᱞᱟᱜᱼᱟ ᱢᱮᱱᱛᱮ ᱜᱮ, ᱟᱫᱚ ᱤᱧ ᱢᱟ ᱱᱚᱣᱟ ᱠᱨᱤᱠᱮᱴ ᱠᱷᱮᱞ ᱟᱹᱣᱨᱤ ᱪᱟᱵᱟᱜ ᱠᱷᱟᱹᱛᱤᱨ ᱵᱟᱹᱧ ᱪᱟᱞᱟᱣ ᱠᱟᱱᱟ, ᱵᱟᱲᱟᱭᱟᱢ᱾ ᱪᱟᱞᱟᱣ ᱫᱚᱢ ᱪᱟᱞᱟᱜᱼᱟ ᱢᱮᱱᱛᱮ ᱜᱮ᱾ ᱦᱳᱭ᱾ ᱭᱟ, ᱪᱮᱫ ᱟᱫᱚ ᱟᱢ ᱫᱚ ᱮᱱᱟᱱ ᱫᱚᱢ ᱞᱟᱹᱭ ᱜᱚᱫ ᱟᱹᱫᱤᱧᱟ ᱦᱤᱨᱳ ᱞᱮᱠᱟ ᱨᱚᱥᱚᱵᱚᱛᱤ ᱴᱷᱮᱱ ᱤᱧ ᱪᱟᱞᱟᱜᱼᱟ ᱟᱨ ᱱᱤᱛᱮᱢ ᱞᱟᱹᱭᱟᱹᱧ ᱠᱟᱱᱟ᱾ ᱟᱸᱡᱚᱢ, ᱟᱸᱡᱚᱢ ᱢᱮ᱾ ᱦᱮᱸ? ᱫᱷᱤᱱᱟᱹᱝ ᱛᱟᱨᱟᱥᱤᱧ ᱛᱟᱨᱟᱥᱤᱧ ᱞᱟᱝ ᱪᱟᱞᱟᱜᱼᱟ, ᱵᱟᱝ ᱜᱟᱱᱚᱜᱼᱟ? ᱫᱷᱤᱱᱟᱹᱝ ᱛᱟᱨᱟᱥᱤᱧ ᱛᱟᱨᱟᱥᱤᱧ? ᱦᱳᱭ᱾ ᱜᱚᱲᱚᱣᱟᱹᱧ ᱢᱮ᱾ ᱜᱚᱲᱚᱣᱟᱢᱟᱹᱧ ᱵᱟ᱾ ᱦᱳᱭ᱾ ᱭᱟ, ᱱᱤᱛᱤᱧ ᱦᱮᱡ ᱞᱮᱱᱟ ᱥᱚᱢᱚᱭ ᱟᱠᱟᱱ ᱛᱤᱧ, ᱟᱨᱚ ᱫᱷᱤᱱᱟᱹᱝ ᱛᱟᱨᱟᱥᱤᱧ ᱫᱚᱧ ᱥᱚᱢᱚᱭᱚᱜᱼᱟ ᱥᱮ ᱵᱟᱝᱟ? ᱳ, ᱴᱷᱤᱠ ᱜᱮᱭᱟ ᱛᱟᱦᱞᱮ᱾ ᱭᱟ, ᱱᱤᱛᱚᱜ ᱯᱷᱳᱱᱟᱭ ᱛᱮ ᱞᱟᱹᱭᱟᱭ ᱢᱮ, ᱱᱤᱛᱚᱜ ᱜᱮᱞᱟᱝ ᱪᱟᱞᱟᱜᱼᱟ᱾ ᱦᱳ, ᱦᱳ᱾ ᱯᱷᱳᱱᱟᱭ ᱦᱟᱸᱜ, ᱪᱚᱞᱚ᱾ ᱪᱚᱞᱚ᱾ ᱭᱟ ᱢᱟ, ᱩᱠᱩᱨ ᱚᱠᱟ ᱥᱮᱫ ᱨᱮ ᱢᱮᱱᱟᱜ ᱟᱠᱟᱫ ᱢᱮᱭᱟ? ᱤᱧ ᱢᱟ ᱱᱚᱜᱼᱚᱭ ᱜᱟᱰᱟ ᱟᱲᱮᱧ ᱨᱟᱠᱟᱵᱚᱜ ᱠᱟᱱ᱾ ᱚᱠᱟ ᱥᱮᱫ ᱨᱮ ᱢᱮᱱᱟᱜ ᱟᱠᱟᱫ ᱢᱮᱭᱟ? ᱦᱮᱸ? ᱭᱟ ᱢᱟ, ᱪᱮᱫ ᱦᱚᱸ ᱵᱟᱢ ᱞᱟᱹᱭᱮᱫ ᱫᱚ, ᱦᱮᱡ ᱦᱚᱪᱚ ᱠᱤᱫᱤᱧ ᱛᱮᱢ ᱛᱷᱤᱨ ᱠᱚᱜ ᱠᱟᱱᱟ ᱱᱤᱛᱚᱜ ᱫᱚ᱾ ᱥᱮ ᱵᱟᱢ ᱦᱮᱡ ᱟᱠᱟᱱᱟ ᱚᱲᱟᱜ ᱠᱷᱚᱱ? ᱦᱮᱸ? ᱚᱠᱟ ᱥᱮᱫ ᱨᱮᱢ ᱛᱤᱸᱜᱩ ᱠᱟᱱᱟ? ᱦᱟᱱᱛᱮ ᱵᱟ? ᱦᱳ, ᱦᱳ, ᱴᱷᱤᱠ ᱜᱮᱭᱟ, ᱚᱱᱛᱮ ᱜᱤᱧ ᱪᱟᱞᱟᱜ ᱠᱟᱱᱟ᱾ ᱦᱟᱱᱛᱮ ᱨᱮ ᱚᱠᱟ ᱥᱮᱫ ᱨᱮ ᱞᱟᱹᱭᱮᱫᱼᱟᱭ? ᱱᱚᱜᱼᱚᱭ ᱱᱚᱰᱮ ᱩᱥᱩᱞ ᱨᱮ ᱛᱤᱸᱜᱩ ᱠᱟᱛᱮ ᱟᱢ ᱫᱚ ᱚᱱᱟ ᱥᱤᱫᱷᱟᱹ ᱜᱮ ᱦᱤᱡᱩᱜ ᱢᱮ ᱥᱮ, ᱚᱱᱟ ᱟᱲᱮ ᱟᱲᱮ ᱛᱮ ᱧᱟᱢ ᱢᱮ᱾ ᱦᱳᱭ᱾ ᱦᱳ, ᱦᱳ, ᱧᱮᱞᱟᱢ ᱠᱟᱹᱱᱟᱹᱧ᱾ ᱫᱚᱦᱚᱭ᱾ ᱭᱟ ᱢᱟ᱾ ᱱᱩᱭ ᱫᱚ ᱵᱟᱹᱦᱩ ᱠᱩᱲᱤ ᱠᱟᱱᱟ ᱥᱮ ᱪᱮᱫ? ᱥᱟᱹᱲᱤ ᱵᱟᱸᱫᱮ ᱠᱟᱛᱮ ᱦᱮᱡ ᱟᱠᱟᱱᱟ, ᱟᱨᱦᱚᱸ ᱥᱟᱠᱚᱢ ᱠᱚ᱾ ᱭᱟ, ᱵᱟᱹᱦᱩ ᱠᱩᱲᱤ ᱩᱛᱟᱹᱨ ᱠᱟᱱ ᱜᱮᱭᱟ᱾ ᱭᱟ ᱢᱟ᱾ ᱭᱟ, ᱟᱡ ᱢᱟᱭ ᱞᱟᱹᱭᱟᱹᱧ ᱠᱟᱱ ᱫᱚ ᱡᱮ ᱰᱟᱺᱜᱩᱣᱟᱹ ᱠᱩᱲᱤ ᱠᱟᱱᱟᱭ ᱢᱮᱱᱛᱮ᱾ ᱱᱚᱰᱮ ᱦᱮᱡ ᱠᱟᱛᱮ ᱧᱮᱞᱮ ᱠᱟᱱᱟ ᱠᱷᱟᱱ ᱵᱟᱹᱦᱩ ᱠᱩᱲᱤ᱾ ᱭᱟ, ᱪᱮᱫ ᱤᱧ ᱪᱤᱠᱟᱹᱭᱟ? ᱟᱹᱰᱤ ᱢᱟᱨᱟᱝ ᱤᱧ ᱯᱷᱟᱥᱟᱭᱮᱱ ᱫᱚ᱾ ᱰᱟᱺᱜᱩᱣᱟᱹ ᱠᱩᱲᱤ ᱢᱮᱱᱛᱮ ᱦᱟᱸᱰᱮ ᱵᱟᱹᱦᱩ ᱠᱩᱲᱤ ᱴᱷᱮᱱᱤᱧ ᱦᱮᱡ ᱟᱠᱟᱱᱟ᱾ ᱵᱟᱝᱟ, ᱩᱱᱟᱹᱜ ᱡᱷᱟᱹᱞ ᱠᱷᱚᱱ ᱡᱮᱛᱮ ᱵᱮᱲᱮ ᱢᱚᱱᱮ ᱠᱮᱴᱮᱡ ᱠᱟᱛᱮᱧ ᱦᱮᱡ ᱟᱠᱟᱱᱟ ᱧᱟᱯᱟᱢᱚᱜ᱾ ᱧᱟᱯᱟᱢ ᱛᱚᱨᱟᱜ ᱜᱮ ᱱᱩᱭ ᱵᱟᱹᱦᱩ ᱠᱩᱲᱤ ᱥᱟᱞᱟᱜ ᱦᱚᱸ, ᱟᱨ ᱵᱟᱠᱷᱟᱱ ᱵᱟᱭ ᱜᱟᱱᱚᱜ ᱜᱮᱭᱟ᱾ ᱩᱱᱟᱹᱜ ᱡᱷᱟᱹᱞ ᱠᱷᱚᱱ ᱦᱮᱡ ᱠᱟᱛᱮ ᱫᱚ ᱢᱟᱱᱮ ᱯᱷᱟᱭᱫᱟ ᱵᱟᱹᱪᱩᱜ ᱟᱹᱱᱤᱡ᱾ ᱯᱷᱟᱭᱫᱟ ᱩᱴᱷᱟᱹᱣ ᱛᱚᱨᱟ ᱦᱩᱭᱩᱜ ᱜᱮᱭᱟ, ᱵᱟᱝᱠᱷᱟᱱ ᱫᱚ ᱵᱟᱭ ᱜᱟᱱᱚᱜᱼᱟ᱾ ᱚᱦᱚ, ᱟᱢ ᱜᱮ ᱵᱟ? ᱦᱳᱭ᱾ ᱢᱟᱱᱮ ᱤᱧ ᱵᱟᱹᱧ ᱧᱮᱞ ᱪᱤᱱᱦᱟᱹᱣ ᱫᱟᱲᱮᱭᱟᱢ ᱠᱟᱱ ᱛᱟᱦᱮᱱᱟ ᱟᱢ ᱢᱮᱱᱛᱮ᱾ ᱢᱟᱥᱮ, ᱩᱱᱟᱹᱜ ᱥᱟᱺᱜᱤᱧ ᱠᱷᱚᱱᱮᱢ ᱦᱮᱡ ᱦᱚᱪᱚ ᱠᱤᱫᱤᱧᱟ ᱟᱨ ᱞᱟᱝ ᱧᱟᱯᱟᱢ ᱩᱛᱟᱹᱨᱮᱱ ᱜᱮᱭᱟ ᱵᱟᱥᱮ᱾ ᱱᱚᱛᱮ ᱫᱚ ᱚᱠᱚᱭ ᱦᱚᱸ ᱵᱟᱠᱚ ᱦᱤᱡᱩᱜᱼᱟ ᱛᱚ? ᱵᱟᱝᱟ, ᱵᱟᱠᱚ ᱦᱤᱡᱩᱜᱼᱟ ᱱᱚᱛᱮ᱾ ᱵᱟᱠᱚ ᱦᱤᱡᱩᱜᱼᱟ ᱵᱟ? ᱦᱳᱭ, ᱵᱟᱠᱚ ᱦᱤᱡᱩᱜ ᱠᱷᱟᱱ ᱫᱚ ᱴᱷᱤᱠ ᱜᱮᱭᱟ᱾ ᱪᱮᱫ ᱢᱟᱥᱮ? ᱟᱫᱚ ᱩᱱᱟᱹᱜ ᱥᱟᱺᱜᱤᱧ ᱠᱷᱚᱱᱮᱢ ᱦᱮᱡ ᱦᱚᱪᱚ ᱠᱟᱫᱤᱧᱟ, ᱤᱱᱠᱟᱹ ᱛᱮᱫᱚ ᱟᱞᱚᱢ ᱨᱩᱣᱟᱹᱲ ᱦᱚᱪᱚᱧᱟ, ᱦᱳᱭ᱾ ᱦᱳᱭ, ᱤᱱᱠᱟᱹ ᱛᱮᱫᱚ ᱟᱞᱚᱢ ᱨᱩᱣᱟᱹᱲ ᱦᱚᱪᱚᱧᱟ᱾ ᱟᱨ ᱵᱟᱠᱷᱟᱱ ᱟᱹᱰᱤ ᱡᱳᱨ ᱱᱟᱜ ᱤᱧ ᱟᱹᱲᱤᱥᱚᱜᱼᱟ ᱱᱟᱜ᱾ ᱵᱟᱝᱟ, ᱟᱹᱲᱤᱥ ᱠᱟᱛᱮ ᱫᱚ ᱵᱟᱹᱧ ᱨᱩᱣᱟᱹᱲ ᱦᱚᱪᱚ ᱢᱮᱭᱟ᱾ ᱦᱳᱭ, ᱟᱞᱚᱢ ᱨᱩᱣᱟᱹᱲ ᱦᱚᱪᱚᱧᱟ ᱟᱹᱲᱤᱥ ᱠᱟᱛᱮ ᱫᱚ᱾ ᱩᱱᱤ ᱫᱚ ᱚᱠᱚᱭ ᱠᱟᱱᱟ? ᱩᱱᱤ ᱫᱚ ᱟᱞᱮ ᱟᱹᱛᱩ ᱨᱮᱜᱮ᱾ ᱧᱮᱞ ᱠᱮᱫ ᱢᱮ ᱫᱚ ᱪᱮᱫ ᱦᱚᱸ ᱵᱟᱭ ᱢᱮᱛᱟᱢᱟ ᱛᱚ? ᱵᱟᱝᱟ, ᱩᱱᱤ ᱫᱚ ᱪᱮᱫ ᱦᱚᱸ ᱵᱟᱭ ᱢᱮᱱᱟ᱾ ᱵᱟᱭ ᱢᱮᱱᱟ ᱛᱚ? ᱵᱟᱭ ᱢᱮᱱ ᱠᱷᱟᱱ ᱫᱚ ᱴᱷᱤᱠ ᱠᱟᱛᱷᱟ ᱜᱮ᱾ ᱢᱟᱥᱮ, ᱟᱢ ᱫᱚ ᱯᱩᱨᱟᱹ ᱟᱹᱰᱤᱢ ᱪᱟᱞᱟᱠᱟ ᱵᱟᱥᱮ? ᱢᱟᱱᱮ, ᱵᱟᱹᱦᱩ ᱠᱩᱲᱤ ᱦᱩᱭ ᱠᱟᱛᱮ ᱟᱨᱦᱚᱸ ᱰᱟᱺᱜᱩᱣᱟᱹ ᱠᱩᱲᱤ ᱴᱷᱮᱱ ᱫᱚᱢ ᱞᱟᱹᱭ ᱠᱟᱱᱟ᱾ ᱵᱟᱹᱦᱩ ᱠᱩᱲᱤ ᱦᱚᱸ ᱠᱩᱲᱤ ᱜᱮ ᱟᱨ ᱰᱟᱺᱜᱩᱣᱟᱹ ᱠᱩᱲᱤ ᱦᱚᱸ ᱠᱩᱲᱤ ᱜᱮ᱾ ᱟᱫᱚ ᱪᱮᱫ ᱵᱟᱹᱦᱩ ᱠᱩᱲᱤ ᱫᱚ ᱵᱟᱠᱚ ᱨᱚᱯᱚᱲᱟ ᱥᱮ? ᱭᱟ, ᱚᱱᱟ ᱠᱟᱛᱷᱟ ᱫᱚ ᱵᱟᱝᱟ, ᱨᱚᱯᱚᱲ ᱫᱚᱠᱚ ᱨᱚᱯᱚᱲ ᱜᱮᱭᱟ᱾ ᱟᱫᱚ ᱢᱟᱱᱮ ᱢᱟᱲᱟᱝ ᱨᱮ ᱥᱟᱹᱨᱤ ᱠᱟᱛᱷᱟᱢ ᱞᱟᱹᱭᱟᱹᱧ ᱠᱮᱭᱟ, ᱵᱟᱝᱠᱷᱟᱱ ᱫᱚ ᱜᱟᱱ ᱠᱚᱜ ᱛᱟᱢ᱾ ᱮᱱᱛᱮ ᱨᱮᱦᱚᱸ ᱪᱮᱫ ᱦᱚᱸ ᱵᱟᱝ ᱠᱟᱱᱟ, ᱢᱟᱱᱮ ᱮᱲᱮ ᱠᱟᱛᱷᱟᱢ ᱞᱟᱹᱭ ᱠᱟᱹᱫᱤᱧ ᱨᱮᱦᱚᱸ ᱤᱧ ᱫᱚ ᱯᱩᱨᱟᱹ ᱨᱮᱰᱤ ᱜᱮ ᱢᱮᱱᱟᱜ ᱟᱠᱟᱫᱤᱧᱟ᱾ ᱟᱢ ᱨᱮᱰᱤ ᱜᱮ ᱢᱮᱱᱟᱜ ᱟᱠᱟᱫ ᱢᱮᱭᱟ ᱛᱚ? ᱦᱮᱸ, ᱪᱮᱫ ᱮᱢ ᱞᱟᱹᱭᱮᱫ ᱛᱟᱞᱟᱝᱟ? ᱦᱮᱸ? ᱦᱳᱭ, ᱟᱫᱚ ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ ᱥᱮ᱾ ᱮᱭᱟ, ᱨᱩᱵᱤ ᱟᱨ ᱪᱷᱩᱴᱠᱩ, ᱚᱠᱟ ᱥᱮᱱ ᱟᱹᱰᱤ ᱵᱩᱥᱩᱝ ᱵᱤᱱ ᱛᱟᱲᱟᱢ ᱟᱠᱟᱫ ᱫᱚ? ᱭᱟ, ᱟᱹᱞᱤᱧ ᱦᱚᱸ ᱱᱚᱝᱠᱟ ᱜᱮ ᱯᱨᱳᱜᱨᱟᱢ ᱜᱮ᱾ ᱦᱮᱸ? ᱯᱨᱳᱜᱨᱟᱢ? ᱯᱨᱳᱜᱨᱟᱢ ᱜᱮ᱾ ᱯᱨᱳᱜᱨᱟᱢ ᱜᱮ᱾ ᱭᱟ, ᱵᱟᱢ ᱵᱟᱲᱟᱭᱟ ᱟᱢ ᱫᱚ ᱵᱟ ᱠᱤᱥᱳᱨ? ᱪᱮᱫ ᱭᱟ? ᱮᱭᱟ, ᱪᱮᱫ? ᱭᱟ, ᱱᱩᱭ ᱫᱚ ᱨᱚᱥᱚᱵᱚᱛᱤ ᱴᱷᱮᱱᱮ ᱪᱟᱞᱟᱜ ᱠᱟᱱᱟ᱾ ᱭᱟ, ᱟᱢ ᱦᱚᱸ ᱨᱚᱥᱚᱵᱚᱛᱤ ᱴᱷᱮᱱᱮᱢ ᱦᱤᱨᱳ ᱟᱠᱟᱱᱟ? ᱭᱟ, ᱦᱳᱭ, ᱤᱧ ᱦᱚᱸ᱾ ᱟᱫᱚ ᱟᱨᱚ ᱚᱠᱚᱭ ᱠᱚ ᱦᱤᱨᱳ ᱟᱠᱟᱱᱟ ᱥᱮ? ᱭᱟ, ᱟᱨᱦᱚᱸ ᱚᱠᱚᱭ ᱠᱚ ᱦᱤᱨᱳ ᱟᱠᱟᱱᱟ? ᱭᱟ, ᱩᱱᱤ ᱢᱟ ᱚᱠᱚᱭ ᱠᱚᱲᱟ ᱪᱚᱭ ᱯᱟᱹᱨᱠᱟᱹᱣ ᱟᱠᱟᱱ᱾ ᱭᱟ, ᱱᱤᱛ ᱜᱮ ᱯᱨᱟᱭ ᱧᱟᱢ ᱦᱚᱴᱚ ᱞᱮᱫ ᱠᱚᱣᱟ᱾ ᱱᱤᱛ ᱜᱮ ᱧᱟᱢ ᱦᱚᱴᱚ ᱞᱮᱫ ᱠᱤᱱᱟ᱾ ᱭᱟ, ᱤᱧ ᱦᱚᱸ ᱮᱲᱮ ᱠᱟᱹᱫᱤᱧ ᱫᱚ᱾ ᱦᱮᱸ, ᱭᱟ, ᱨᱩᱵᱤ, ᱦᱚᱸ᱾ ᱟᱢᱟᱜ ᱨᱚᱥᱚᱵᱚᱛᱤ ᱢᱟ ᱢᱟᱨᱮ ᱰᱟᱭᱵᱚᱨ ᱠᱟᱱ ᱫᱚ᱾ ᱭᱟ, ᱢᱟᱨᱮ ᱢᱤᱫ ᱠᱟᱛᱮ ᱨᱮᱦᱚᱸ, ᱟᱫᱚ ᱩᱱᱤ ᱟᱨᱦᱚᱸ ᱞᱟᱹᱭ ᱱᱟ ᱚᱠᱚᱭ ᱠᱤᱪᱷᱩ ᱞᱟᱹᱭ ᱚᱠᱚᱭ ᱦᱮᱡ ᱟᱠᱟᱱᱟ ᱵᱟ? ᱭᱟ, ᱚᱠᱟ ᱨᱤᱱᱤᱡ ᱠᱚᱲᱟ ᱪᱚᱝ ᱵᱟᱹᱧ ᱧᱮᱞ ᱴᱷᱤᱠᱟᱹ ᱞᱮᱫᱮᱭᱟ᱾ ᱵᱟᱢ ᱧᱮᱞ ᱴᱷᱤᱠᱟᱹ ᱞᱮᱫᱮ? ᱦᱮᱸ᱾ ᱚᱠᱟ ᱥᱮᱱ ᱠᱤᱱ ᱪᱟᱞᱟᱣᱮᱱᱟ ᱠᱤᱪᱷᱩ? ᱚᱠᱟ ᱥᱮᱱ ᱠᱤᱱ ᱪᱟᱞᱟᱣᱮᱱᱟ? ᱭᱟ, ᱦᱟᱱᱟ ᱞᱟᱴᱟ ᱨᱮ ᱢᱮᱱᱟᱜ ᱠᱤᱱᱟ᱾ ᱚᱠᱚᱭ ᱠᱤᱱ ᱥᱟᱹᱨᱫᱤ ᱟᱠᱟᱫ? ᱭᱟ, ᱦᱳᱭ᱾ ᱤ ᱵᱟᱯᱟ, ᱭᱟ, ᱛᱤᱥ ᱠᱷᱚᱱᱮ ᱯᱟᱹᱨᱠᱟᱹᱣ ᱠᱟᱱᱟ ᱭᱟ? ᱦᱮᱸ, ᱨᱩᱵᱤ, ᱦᱚᱸ᱾ ᱞᱟᱹᱭᱟᱢ ᱢᱮᱠᱷᱟᱱ ᱪᱚᱞᱟᱝ ᱡᱷᱟᱱᱟᱣ ᱠᱤᱱᱟ ᱵᱮᱥ ᱪᱚᱨᱚᱠ᱾ ᱟᱨ ᱡᱩᱫᱤ ᱵᱟᱢ ᱞᱟᱹᱭᱟ, ᱨᱩᱣᱟᱹᱲ ᱟᱞᱟᱝ ᱟᱞᱮ᱾ ᱵᱟᱝ ᱭᱟ, ᱥᱟᱱᱛᱤ ᱵᱟᱹᱧ ᱵᱩᱡᱷᱟᱹᱣᱮᱜᱼᱟ᱾ ᱩᱱᱤ ᱢᱟᱱᱮ ᱦᱚᱨ ᱨᱤᱱᱤᱡ ᱠᱟᱱᱴᱟ ᱡᱩᱫᱤ ᱢᱟᱱᱮ ᱡᱟᱹᱱᱩᱢ ᱵᱟᱢ ᱚᱪᱚᱜ ᱮᱭᱟ, ᱵᱟᱠᱷᱟᱱ ᱢᱟᱲᱟᱝ ᱥᱮᱱᱮᱢ ᱛᱟᱲᱟᱢᱟ ᱪᱤᱠᱟᱹᱛᱮ? ᱩᱱᱤ ᱫᱚ ᱡᱟᱦᱟᱸ ᱞᱮᱠᱟ ᱨᱮᱵᱚ ᱦᱮᱴᱟᱣᱮᱭᱟ, ᱪᱚᱞᱚ᱾ ᱦᱮᱴᱟᱣᱮᱭᱟ ᱵᱚᱱ ᱛᱚ? ᱦᱳᱭ᱾ ᱠᱤᱥᱩᱱ ᱫᱟ, ᱦᱮᱸ? ᱟᱢ ᱦᱚᱸ ᱪᱚᱞᱚ ᱜᱚᱲᱚ ᱟᱹᱞᱤᱧ ᱢᱮ᱾ ᱫᱮᱞᱟ ᱛᱚᱵᱮ᱾ ᱪᱚᱞᱚ᱾ ᱦᱟᱱᱛᱮ ᱫᱚ ᱟᱫᱚ ᱵᱟᱞᱟᱝ ᱪᱟᱞᱟᱜᱼᱟ, ᱱᱚᱛᱮ ᱨᱮᱜᱮ᱾ ᱛᱮ ᱟᱫᱚ ᱞᱚᱜᱚᱱᱚᱜ ᱢᱮ, ᱫᱩᱲᱩᱵᱚᱜ ᱢᱮ᱾ ᱫᱩᱲᱩᱵ ᱜᱚᱫᱚᱜ ᱢᱮ ᱞᱚᱜᱚᱱ ᱞᱚᱜᱚᱱ᱾ ᱫᱩᱲᱩᱵᱚᱜ ᱢᱮ, ᱪᱮᱫ ᱟᱫᱚ ᱠᱚᱭᱚᱜ ᱵᱟᱲᱟᱭᱮᱫ ᱠᱚᱣᱟ? ᱫᱩᱲᱩᱵ ᱢᱮ᱾ ᱚᱠᱚᱭ ᱠᱚᱲᱟ ᱢᱮᱱᱟᱜ ᱢᱮᱭᱟ? ᱟᱯᱮ, ᱤᱭᱟᱹ, ᱠᱟᱛᱷᱟ, ᱠᱟᱛᱷᱟ᱾ ᱟᱢ? ᱩᱱᱤ ᱥᱟᱶ᱾ ᱟᱯᱮ, ᱤᱭᱟᱹ, ᱠᱟᱛᱷᱟ᱾ ᱦᱤᱞᱤ ᱥᱟᱶ, ᱦᱤᱞᱤ ᱥᱟᱶ᱾ ᱦᱮᱸ, ᱦᱤᱞᱤ᱾ ᱟᱯᱮ ᱱᱚᱰᱮ ᱪᱮᱫ ᱮᱢ ᱪᱤᱠᱟᱹᱭᱟ? ᱤᱭᱟᱹ, ᱠᱟᱛᱷᱟ ᱟᱸᱡᱚᱢ ᱞᱮᱯᱮ ᱥᱮ᱾ ᱠᱟᱛᱷᱟ ᱫᱚ ᱪᱮᱫ ᱟᱸᱡᱚᱢ ᱦᱩᱭᱩᱜᱼᱟ? ᱤᱭᱟᱹ, ᱟᱹᱜᱩ ᱵᱟᱵᱟ᱾ ᱠᱟᱛᱷᱟ ᱫᱚ ᱪᱮᱫ ᱟᱸᱡᱚᱢ ᱦᱩᱭᱩᱜᱼᱟ? ᱟᱹᱜᱩ ᱵᱟᱵᱟ, ᱛᱚᱞᱮ ᱢᱮ᱾ ᱤᱭᱟᱹ, ᱠᱟᱛᱷᱟ ᱟᱸᱡᱚᱢ᱾ ᱭᱟ, ᱦᱟᱱᱮ ᱦᱤᱞᱤ ᱛᱚᱞᱮ ᱢᱮ᱾ ᱤᱧ ᱱᱚᱰᱮᱧ ᱛᱚᱞᱮ ᱠᱟᱱᱟ, ᱦᱤᱞᱤ ᱛᱚᱞᱮ ᱢᱮ᱾ ᱦᱤᱞᱤ ᱛᱚᱞᱮ ᱢᱮ᱾ ᱮ, ᱦᱤᱞᱤ᱾ ᱭᱟ᱾ ᱛᱚᱞᱮ ᱢᱮ᱾ ᱟᱸᱡᱚᱢ, ᱠᱟᱛᱷᱟ᱾ ᱦᱚᱸᱰᱟ ᱵᱤᱱ ᱪᱟᱹᱞᱩ ᱟᱠᱟᱫ ᱵᱟ? ᱠᱟᱛᱷᱟ ᱟᱸᱡᱚᱢ ᱞᱮᱯᱮ᱾ ᱪᱮᱫ ᱠᱟᱛᱷᱟ ᱞᱮ ᱟᱸᱡᱚᱢᱟ, ᱦᱮᱸ? ᱪᱮᱫ ᱠᱟᱛᱷᱟ ᱞᱮ ᱟᱸᱡᱚᱢᱟ? ᱦᱚᱸ, ᱴᱷᱤᱠ ᱜᱮᱭᱟ᱾ ᱟᱸᱡᱚᱢ, ᱤᱧᱟᱹᱜ ᱠᱟᱛᱷᱟ ᱟᱸᱡᱚᱢ ᱞᱮᱯᱮ ᱥᱮ᱾ ᱦᱮᱸ᱾ ᱤᱭᱟᱹ, ᱪᱮᱫ ᱢᱟᱥᱮ? ᱦᱮᱸ᱾ ᱟᱯᱮ, ᱤᱭᱟᱹ, ᱛᱤᱱᱟᱹᱜ ᱯᱩᱭᱥᱟᱹ ᱯᱮ ᱠᱷᱚᱡᱚᱜ ᱠᱟᱱᱟ? ᱞᱟᱹᱭ ᱯᱮ, ᱮᱢᱟ ᱯᱮᱭᱟᱹᱧ, ᱟᱫᱚ ᱯᱟᱹᱣᱨᱟᱹ ᱧᱩ ᱪᱟᱞᱟᱜ ᱛᱟᱵᱚᱱ ᱯᱮ᱾ ᱯᱩᱭᱥᱟᱹ, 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 ᱯᱩᱭᱥᱟᱹ᱾ ᱦᱟᱯᱮ, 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 ᱦᱟᱯᱮ᱾ ᱭᱟ᱾ ᱪᱮᱫ ᱯᱩᱭᱥᱟᱹ? ᱟᱯᱮ ᱢᱟ ᱫᱟᱞᱤᱧ ᱠᱟᱱ ᱫᱚᱯᱮ, ᱠᱟᱛᱷᱟ ᱟᱸᱡᱚᱢ ᱯᱩᱨᱟᱹᱣ ᱯᱮ᱾ ᱦᱚᱸ᱾ ᱟᱯᱮ ᱢᱟ ᱟᱯᱮᱭᱟᱜ ᱨᱟᱹᱜᱤ ᱜᱮ ᱛᱟᱯᱮ᱾ ᱢᱟᱱᱮ ᱡᱟᱦᱟᱸ ᱵᱷᱩᱞ ᱠᱮᱜᱼᱟ ᱞᱤᱧ, ᱵᱷᱩᱞ ᱠᱮᱜᱼᱟ ᱞᱤᱧ, ᱢᱟᱱᱮ ᱛᱤᱱᱟᱹᱜ ᱯᱩᱭᱥᱟᱹ ᱯᱮ ᱫᱚᱨᱠᱟᱨᱟᱜ ᱠᱟᱱᱟ, ᱞᱟᱹᱭ ᱯᱮ᱾ ᱵᱷᱩᱞ ᱠᱮᱜᱼᱟ ᱞᱤᱧ, ᱵᱷᱩᱞ ᱠᱮᱜᱼᱟ ᱞᱤᱧ᱾ ᱛᱟᱯᱚᱨᱮ ᱯᱩᱭᱥᱟᱹ ᱠᱟᱛᱷᱟ ᱠᱚᱫᱚ ᱵᱟᱝ, ᱯᱩᱭᱥᱟᱹ᱾ ᱪᱤ, ᱭᱟ, ᱟᱢ ᱦᱚᱸ ᱭᱟ, ᱵᱟᱹᱦᱩ ᱠᱩᱲᱤ ᱠᱟᱱ ᱫᱚ, ᱢᱮᱫ ᱠᱚᱫᱚ ᱢᱮᱱᱟᱜ ᱛᱟᱢᱟ ᱥᱮ ᱵᱟᱝ? ᱥᱮ ᱵᱟᱝ, ᱦᱮᱸ? ᱦᱮᱸ, ᱠᱤᱥᱩᱱ ᱫᱟ, ᱟᱭ, ᱱᱩᱠᱤᱱ ᱫᱚ ᱩᱱᱟᱹᱜ ᱟᱞᱚᱢ ᱵᱩᱡᱷᱟᱹᱣ ᱠᱤᱱᱟ, ᱪᱚᱞᱚ, ᱤᱫᱤ ᱠᱤᱱᱟ ᱵᱚᱱ᱾ ᱵᱟᱝᱟ, ᱵᱟᱝᱟ, ᱤᱫᱤ ᱠᱤᱱᱟ ᱵᱚᱱ᱾ ᱵᱟᱝᱟ, ᱟᱞᱚᱯᱮ ᱤᱫᱤ ᱞᱤᱧᱟ᱾ ᱪᱮᱫ ᱵᱟᱝᱟ, ᱪᱮᱫ ᱵᱟᱝᱟ? ᱵᱷᱩᱞ ᱡᱚᱠᱷᱟ ᱢᱟ ᱵᱟᱢ ᱚᱱᱟ ᱫᱚ ᱵᱟᱢ ᱩᱭᱦᱟᱹᱨᱮᱜᱼᱟ, ᱵᱟᱝ? ᱭᱟ, ᱛᱤᱱ ᱡᱚᱠᱷᱟ ᱱᱚᱣᱟ ᱡᱮᱢ ᱠᱟᱹᱢᱤᱭᱮᱫ ᱛᱟᱦᱮᱸᱫ, ᱩᱱ ᱡᱚᱠᱷᱟ ᱢᱟ ᱛᱚ ᱵᱟᱝ, ᱱᱤᱛᱚᱜ ᱚᱲᱟᱜ ᱵᱟᱹᱧ ᱪᱟᱞᱟᱜᱼᱟ, ᱚᱲᱟᱜ ᱵᱟᱹᱧ ᱪᱟᱞᱟᱜᱼᱟ᱾ ᱵᱟᱝ, ᱚᱲᱟᱜ ᱵᱟᱝ ᱪᱟᱞᱟᱜᱼᱟ᱾ ᱟᱹᱜᱩ ᱠᱤᱱ ᱢᱮ᱾ ᱦᱟᱯᱮ, ᱟᱨ ᱴᱩᱠᱟᱹ, ᱟᱨ ᱴᱩᱠᱟᱹ, ᱢᱟ, ᱜᱚᱞ ᱠᱤᱱ ᱢᱮ᱾ ᱦᱤᱡᱩᱜ, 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 ᱜᱚᱞ, ᱜᱚᱞ ᱠᱤᱱ ᱢᱮ᱾ ᱦᱤᱡᱩᱜ, ᱦᱤᱡᱩᱜ᱾ ᱮ ᱦᱚᱯᱚᱱ ᱟᱭᱳ, ᱟᱞᱮ ᱜᱟᱰᱟ ᱫᱷᱟᱨᱮ ᱞᱮ ᱪᱟᱞᱟᱣ ᱞᱮᱱ ᱛᱟᱦᱮᱸᱫ, ᱟᱨ ᱱᱩᱭ ᱦᱤᱞᱤ ᱢᱟᱞᱮ ᱧᱟᱢ ᱠᱮᱫᱮᱭᱟ ᱦᱟᱹᱱᱤ ᱦᱟᱹᱱᱤ ᱠᱚᱲᱟ ᱥᱟᱞᱟᱜ, ᱢᱟᱱᱮ ᱚᱱᱟ ᱦᱚᱸ ᱮᱴᱟᱜ ᱞᱮᱠᱟᱱ ᱚᱵᱚᱥᱛᱟ ᱨᱮ, ᱢᱟᱱᱮ ᱞᱟᱹᱭ ᱫᱚ ᱵᱟᱝ ᱜᱟᱱᱚᱜᱼᱟ᱾ ᱟᱫᱚ ᱢᱟ, ᱪᱮᱫ ᱯᱮ ᱪᱤᱠᱟᱹᱭᱮᱫ ᱠᱤᱱᱟ ᱥᱮ ᱱᱚᱝᱠᱟ ᱜᱮᱯᱮ ᱠᱩᱥᱤᱭᱟᱜᱼᱟ? ᱮ ᱵᱟᱹᱵᱩ, ᱟᱫᱚ ᱢᱟᱥᱮ ᱚᱠᱚᱭ ᱱᱚᱝᱠᱟᱱᱟᱜ ᱫᱚ ᱠᱩᱥᱤᱭᱟᱜᱼᱟ, ᱞᱟᱹᱭ ᱢᱮ ᱢᱟᱥᱮ? ᱩᱱ ᱥᱚᱠᱚᱴ ᱵᱟᱹᱦᱩ ᱢᱟᱧ ᱢᱮᱛᱟ ᱵᱟᱲᱟᱭ ᱠᱟᱱ ᱜᱮ ᱛᱟᱦᱮᱸᱫ, ᱦᱟᱱᱟ ᱠᱩᱰᱟᱹᱢ ᱥᱮᱱ ᱪᱟᱞᱟᱣ ᱠᱟᱛᱮ ᱨᱚᱯᱚᱲᱚᱜᱼᱟᱭ᱾ ᱢᱮᱛᱟᱹᱧ, "ᱮ ᱵᱟᱹᱦᱩ, ᱚᱠᱚᱭ ᱥᱟᱞᱟᱜ ᱮᱢ ᱨᱚᱯᱚᱲ ᱠᱟᱱᱟ?" ᱞᱟᱹᱭᱟ, "ᱩᱱᱤ ᱢᱟ ᱵᱚᱠᱚᱧ ᱠᱩᱲᱤ, ᱵᱚᱠᱚᱧ ᱠᱩᱲᱤ ᱜᱮ ᱞᱟᱹᱭ, ᱵᱚᱠᱚᱧ ᱠᱩᱲᱤ᱾" ᱦᱮᱸ ᱫᱟ, ᱱᱚᱣᱟ ᱠᱚᱢ ᱠᱩᱥᱤᱭᱟᱜ ᱠᱟᱱᱟ ᱟᱢ ᱫᱚ? ᱢᱚᱴᱮ ᱵᱟᱹᱧ ᱠᱩᱥᱤᱭᱟᱜ ᱠᱟᱱᱟ ᱯᱟᱨᱟ᱾ ᱵᱟᱹᱭ, ᱦᱮᱸᱭᱟ, ᱟᱢ ᱫᱚ ᱥᱮᱛᱟᱜ ᱵᱮᱲᱟ ᱛᱮᱫᱚ ᱢᱮᱫ ᱠᱚᱫᱚᱢ ᱦᱩᱛᱩᱢᱚᱜᱼᱟ ᱥᱮ ᱵᱟᱝ? ᱭᱟ, ᱱᱚᱣᱟ ᱫᱚ, ᱱᱚᱣᱟ ᱪᱮᱫ ᱠᱟᱱᱟ? ᱱᱚᱣᱟ ᱥᱮ ᱵᱟᱝ? ᱤᱧ ᱭᱟ, ᱠᱷᱟᱭ ᱫᱚ ᱪᱤᱠᱟᱹ ᱢᱮ? ᱭᱟ, ᱱᱚᱣᱟ ᱵᱟᱢ ᱧᱮᱞᱟ, ᱦᱚᱴᱚᱜ ᱵᱟᱢ ᱠᱚᱭᱚᱜ ᱮᱫ ᱛᱮ, ᱦᱚᱴᱚᱜ ᱧᱮᱞ ᱢᱮ᱾ ᱠᱟᱛᱷᱟ ᱠᱟᱹᱴᱤᱡ ᱟᱸᱡᱚᱢ ᱯᱮ᱾ ᱠᱟᱛᱷᱟ ᱞᱮ ᱟᱸᱡᱚᱢ, ᱪᱮᱫ ᱠᱟᱛᱷᱟ ᱞᱮ ᱟᱸᱡᱚᱢ? ᱢᱟᱱᱮ ᱠᱟᱛᱷᱟ ᱪᱮᱫ ᱪᱤᱠᱟᱹ ᱠᱟᱱᱟ ᱢᱟᱥᱮ? ᱦᱮᱸ᱾ ᱱᱩᱭ ᱦᱚᱸ ᱢᱟᱲᱟᱝ ᱫᱚ ᱰᱟᱺᱜᱩᱣᱟᱹ ᱠᱩᱲᱤ ᱞᱟᱹᱭᱮᱱ ᱫᱚ᱾ ᱭᱟ, ᱟᱫᱚ ᱚᱱᱟ ᱛᱤ ᱫᱚ ᱵᱟᱢ ᱧᱮᱞ ᱞᱮᱫ ᱛᱟᱭᱟ, ᱦᱚᱴᱚᱜ ᱵᱟᱢ ᱧᱮᱞ ᱞᱮᱫ ᱛᱟᱭᱟ? ᱵᱟᱝᱟ, ᱦᱳᱭ, ᱵᱟᱝᱟ, ᱦᱮᱸ? ᱠᱟᱛᱷᱟ ᱟᱸᱡᱚᱢ ᱯᱩᱨᱟᱹ ᱟᱯᱮ ᱢᱟ ᱨᱟᱹᱜᱤᱜ ᱠᱟᱱ ᱫᱚᱯᱮ᱾ ᱮᱭ, ᱠᱟᱛᱷᱟ ᱮᱭ, ᱟᱸᱡᱚᱢ ᱢᱮ, ᱟᱸᱡᱚᱢ ᱢᱮ᱾ ᱪᱮᱫ? ᱛᱚᱨᱟ ᱡᱚ ᱰᱟᱺᱜᱩᱣᱟᱹ ᱠᱩᱲᱤ ᱡᱩᱫᱤ, ᱢᱟᱱᱮ, ᱰᱟᱺᱜᱩᱣᱟᱹ ᱠᱩᱲᱤ ᱞᱟᱹᱭᱱᱟᱭ ᱯᱷᱳᱱ ᱛᱮ, ᱠᱤᱝᱵᱟ ᱡᱟᱦᱟᱱᱟᱜ ᱜᱮ, ᱟᱫᱚ ᱧᱟᱯᱟᱢ ᱥᱚᱢᱚᱭ ᱨᱮᱫᱚ ᱵᱟᱢ ᱧᱮᱞ ᱴᱷᱤᱠᱟᱹ ᱞᱮᱫᱮᱭᱟ ᱡᱮ ᱰᱟᱺᱜᱩᱣᱟᱹ ᱠᱩᱲᱤ ᱠᱟᱱᱟ ᱥᱮ ᱵᱟᱹᱦᱩ ᱠᱩᱲᱤ ᱠᱟᱱᱟ? ᱦᱳᱭ, ᱧᱮᱞ ᱫᱩᱧ ᱧᱮᱞ ᱠᱮᱫᱮᱭᱟ, ᱛᱟᱭᱚᱢ ᱛᱮᱧ ᱧᱮᱞ ᱴᱷᱤᱠᱟᱹ ᱠᱮᱫᱮᱭᱟ᱾ ᱛᱟᱭᱚᱢ ᱛᱮ ᱧᱮᱞ ᱴᱷᱤᱠᱟᱹ ᱠᱮᱫᱮᱭᱟ᱾ ᱧᱮᱞ ᱴᱷᱤᱠᱟᱹ ᱠᱮᱫᱮ ᱠᱷᱟᱱ ᱟᱫᱚ ᱵᱟᱢ ᱨᱩᱣᱟᱹᱲ ᱞᱮᱱᱟ? ᱦᱳᱭ, ᱵᱟᱝ᱾ ᱠᱟᱛᱷᱟ ᱟᱸᱡᱚᱢ ᱯᱮᱥᱮ, ᱟᱞᱚᱯᱮ ᱫᱟᱞᱤᱧ, ᱤᱧ ᱫᱚ ᱟᱲᱟᱜ ᱠᱟᱛᱷᱟ ᱞᱮ, ᱪᱮᱫ ᱠᱟᱛᱷᱟ ᱞᱮ ᱟᱸᱡᱚᱢᱟ? ᱦᱮᱸ? ᱪᱮᱫ ᱠᱟᱛᱷᱟ ᱞᱮ ᱟᱸᱡᱚᱢᱟ? ᱦᱮᱸ? ᱦᱟᱯᱮ᱾ ᱦᱳᱭ, ᱟᱞᱚᱢ ᱨᱟᱹᱜᱤ ᱢᱟ, ᱢᱟ ᱦᱚᱯᱚᱱ ᱟᱭᱳ, ᱟᱫᱚ ᱟᱞᱮ ᱢᱟ ᱦᱟᱸᱜ ᱞᱮ ᱧᱟᱢ ᱟᱹᱜᱩ ᱠᱟᱛᱮ ᱛᱚ ᱱᱚᱰᱮ ᱞᱮ ᱟᱹᱜᱩ ᱠᱟᱫᱮᱭᱟ᱾ ᱢᱟ ᱟᱫᱚ ᱟᱯᱮ ᱜᱮ ᱞᱟᱹᱭ ᱥᱚᱫᱚᱨ ᱯᱮ, ᱵᱟᱝ ᱫᱩᱱᱤᱭᱟᱹ ᱨᱮ ᱠᱩᱲᱤ ᱵᱟᱢ ᱧᱟᱢ ᱞᱮᱫ ᱠᱚᱣᱟ, ᱴᱷᱟᱭ ᱴᱷᱟᱭ ᱞᱟᱝ ᱧᱟᱢ ᱠᱟᱱᱟ᱾ ᱵᱟᱝᱟ, ᱴᱷᱟᱭ ᱴᱷᱟᱭ᱾ ᱮ ᱵᱟᱹᱵᱩ, ᱱᱟᱹᱭ ᱦᱚᱸ ᱪᱮᱛᱟᱜ, ᱱᱟᱹᱭ ᱦᱚᱸ ᱪᱮᱛᱟᱜ᱾ ᱮ ᱦᱤᱞᱤ, ᱟᱢ ᱦᱚᱸ ᱱᱟᱥᱮ ᱫᱚ ᱞᱟᱡᱟᱜ ᱢᱮ, ᱪᱷᱤ, ᱪᱷᱤ, ᱪᱷᱤ᱾ ᱦᱮᱸ ᱫᱟ, ᱦᱤᱞᱤ ᱫᱚ ᱚᱱᱠᱟ ᱪᱮᱫ ᱠᱚ ᱵᱟᱢ ᱠᱩᱲᱟᱹᱭ ᱠᱟᱱ ᱛᱟᱦᱮᱸ, ᱵᱟᱦᱨᱮ ᱱᱟᱞᱦᱟᱭ ᱪᱟᱞᱟᱜ ᱠᱟᱱᱟ? ᱦᱮᱸ? ᱮ ᱵᱟᱹᱵᱩ, ᱟᱹᱵᱤᱱ ᱫᱚ ᱞᱟᱡᱟᱣ ᱥᱚᱨᱚᱢ ᱫᱚᱵᱤᱱ ᱵᱩᱡᱷᱟᱹᱣᱮᱫᱼᱟ ᱥᱮ ᱵᱟᱝᱟ? ᱩᱱ ᱢᱟᱨᱟᱝ ᱦᱚᱯᱚᱱᱤᱡ ᱢᱮᱱᱟᱜ ᱠᱟᱫᱮ ᱫᱚ, ᱩᱱ ᱢᱟᱨᱟᱝ ᱤᱡ᱾ ᱟᱫᱚ ᱞᱟᱡᱟᱣ ᱥᱚᱨᱚᱢ ᱦᱚᱸ ᱵᱟᱹᱵᱤᱱ ᱵᱩᱡᱷᱟᱹᱣᱮᱫ, ᱪᱮᱫ ᱞᱮᱠᱟ ᱨᱮ ᱟᱹᱵᱤᱱ ᱫᱚ ᱱᱚᱝᱠᱟ ᱫᱚᱵᱤᱱ ᱠᱟᱹᱢᱤ ᱠᱮᱜᱼᱟ, ᱞᱟᱹᱭ ᱵᱤᱱ ᱢᱟᱥᱮ? ᱦᱮᱸ? ᱟᱨ ᱩᱱᱤ ᱠᱚᱲᱟ ᱜᱤᱫᱽᱨᱟᱹ ᱦᱚᱸ ᱟᱢ ᱫᱚ ᱵᱟᱢ ᱵᱮᱸᱜᱮᱫ ᱴᱷᱤᱠᱟᱹᱭ ᱠᱟᱱᱟ, ᱢᱮᱫ ᱠᱚᱫᱚ ᱵᱟᱝ ᱴᱷᱩ ᱞᱮᱱ ᱛᱟᱢᱟ? ᱱᱩᱭ ᱴᱷᱮᱱ ᱱᱩᱭᱟᱜ ᱦᱚᱸ ᱢᱮᱫ ᱫᱚ ᱵᱟᱝ ᱴᱷᱩ ᱠᱟᱱ ᱛᱟᱢᱟ, ᱟᱢ ᱫᱚ ᱵᱟᱹᱦᱩ ᱠᱩᱲᱤ ᱠᱟᱱ ᱫᱚ᱾ ᱟᱫᱚ ᱮ ᱦᱤᱞᱤ, ᱱᱟᱥᱮᱱᱟᱜ ᱫᱚ ᱦᱤᱥᱟᱹᱵ ᱫᱚ ᱫᱚᱦᱚᱭ ᱢᱮ᱾ ᱦᱳᱭ? ᱟᱢ ᱥᱤᱢᱟᱹ ᱠᱚ ᱯᱟᱨᱚᱢ ᱤᱫᱤᱭᱟ᱾ ᱱᱚᱰᱮ ᱡᱟᱶᱟᱭ ᱛᱟᱦᱮᱱ ᱛᱩᱞᱩᱡ ᱰᱟᱺᱜᱩᱣᱟᱹ ᱠᱚᱲᱟ ᱥᱟᱞᱟᱜ ᱫᱩᱞᱟᱹᱲ ᱥᱟᱱᱟᱭᱮᱫ ᱢᱮᱭᱟ᱾ ᱦᱳᱭ? ᱚ, ᱴᱷᱤᱠ ᱜᱮᱭᱟ, ᱚᱱᱠᱟ ᱡᱩᱫᱤ ᱫᱩᱞᱟᱹᱲ ᱰᱟᱺᱜᱩᱣᱟᱹ ᱠᱚᱲᱟ ᱥᱟᱶ ᱵᱟᱹᱦᱩ ᱠᱚ ᱢᱮᱱᱟᱜ ᱠᱚᱛᱮ ᱚᱲᱟᱜ ᱨᱮ? ᱚᱲᱟᱜ ᱨᱮ ᱠᱚ ᱢᱮᱱᱟᱜ ᱠᱚᱛᱮ? ᱵᱟᱝᱟ, ᱤᱧ ᱫᱚ ᱰᱟᱺᱜᱩᱣᱟᱹ ᱜᱮ, ᱚᱲᱟᱜ ᱥᱮᱱ ᱫᱚ ᱠᱷᱚᱵᱚᱨ ᱟᱞᱚᱯᱮ ᱮᱢᱟ᱾ ᱪᱮᱫ ᱮᱢ ᱞᱟᱹᱭ ᱠᱮᱫ? ᱠᱷᱚᱵᱚᱨ ᱟᱞᱚᱯᱮ ᱮᱢᱟ᱾ ᱠᱷᱚᱵᱚᱨ ᱟᱞᱚᱯᱮ ᱮᱢᱟ ᱚᱲᱟᱜ ᱥᱮᱱ ᱫᱚ᱾ ᱵᱟᱝ᱾ ᱵᱟᱠᱷᱟᱱ ᱠᱚ ᱮ ᱫᱟ, ᱟᱸᱡᱚᱢ ᱢᱮ, ᱫᱟᱫᱟ ᱠᱩᱞᱤᱭᱮᱢ ᱱᱤᱛᱚᱜ᱾ ᱮ ᱫᱟ, ᱢᱟ ᱱᱤᱛᱚᱜ ᱱᱩᱭ ᱵᱟᱹᱦᱩᱢ ᱫᱚᱦᱚᱭᱮᱭᱟ ᱥᱮ ᱪᱮᱫ ᱮᱢ ᱞᱟᱹᱭᱮᱜᱼᱟ ᱢᱟ? ᱤᱧ ᱫᱚ ᱵᱟᱹᱧ ᱫᱚᱦᱚᱭᱮᱭᱟ, ᱱᱩᱱᱟᱹᱜ ᱮ ᱵᱷᱩᱞ ᱠᱮᱫ ᱢᱟᱱᱮ ᱵᱟᱹᱧ ᱫᱚᱦᱚᱭᱮᱭᱟ᱾ ᱦᱳᱭ᱾ ᱦᱳᱭ᱾ ᱮ ᱫᱟ, ᱤᱧ ᱴᱷᱤᱠ ᱠᱟᱛᱷᱟ ᱜᱮ᱾ ᱤᱧ ᱦᱚᱸ ᱵᱟᱹᱧ ᱫᱚᱦᱚᱣᱟ ᱱᱚᱝᱠᱟᱱ ᱵᱟᱹᱦᱩ ᱠᱚᱫᱚ, ᱤᱧ ᱮ ᱫᱟ, ᱤᱧ ᱫᱚ ᱵᱟᱹᱧ ᱫᱚᱦᱚᱣᱟ᱾ ᱮ ᱫᱟ, ᱤᱧ ᱢᱤᱫᱴᱮᱱ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱸ᱾ ᱵᱟᱹᱦᱩ ᱪᱮᱫ ᱞᱮᱠᱟ ᱨᱮ ᱱᱚᱝᱠᱟ ᱯᱷᱩᱭ ᱟᱲᱟᱜ ᱠᱟᱣᱫᱮᱭᱟ? ᱱᱚᱣᱟ ᱫᱚ ᱱᱚᱜᱼᱚᱭ ᱢᱳᱵᱟᱭᱤᱞ᱾ ᱦᱚᱸ᱾ ᱢᱳᱵᱟᱭᱤᱞ ᱡᱮᱛᱮ ᱵᱮᱲᱮ ᱤᱧ ᱠᱚᱭᱮᱭᱟ, ᱦᱚᱸ᱾ ᱟᱡ ᱮ ᱢᱮᱱᱟ ᱡᱮ ᱢᱳᱵᱟᱭᱤᱞ ᱮᱢ ᱠᱚᱭᱤᱧ ᱠᱷᱟᱱ ᱫᱚ ᱱᱟᱦᱟᱜ ᱟᱢ ᱥᱟᱠᱚᱢ ᱠᱚ ᱡᱚᱛᱚ ᱤᱫᱤ ᱛᱟᱢ, ᱮᱱᱛᱮ ᱨᱮᱦᱚᱸ ᱢᱳᱵᱟᱭᱤᱞ ᱚ, ᱚᱱᱟ ᱠᱟᱛᱷᱟ ᱠᱷᱟᱹᱛᱤᱨ, ᱚᱱᱟ ᱠᱟᱛᱷᱟ ᱠᱷᱟᱹᱛᱤᱨ ᱦᱤᱞᱤ ᱫᱚ ᱤᱧ ᱫᱟᱫᱟ ᱫᱚ ᱫᱷᱚᱢᱠᱟᱱᱤ ᱟᱠᱟᱫᱮᱭᱟ᱾ ᱫᱷᱚᱢᱠᱟᱱᱤ ᱟᱠᱟᱫᱮᱭᱟ, ᱢᱟᱱᱮ ᱞᱟᱹᱭᱟ, ᱯᱷᱳᱱ ᱡᱩᱫᱤ ᱵᱟᱢ ᱤᱢᱟᱹᱧᱟ, ᱱᱟᱭ ᱛᱟᱢ ᱥᱟᱠᱚᱢ ᱥᱤᱸᱫᱩᱨ᱾ ᱚᱱᱟ ᱠᱷᱟᱹᱛᱤᱨ ᱜᱮ ᱵᱟᱭ ᱦᱤᱞᱤ, ᱟᱢ ᱫᱚ ᱮᱴᱟᱜ ᱠᱚᱲᱟ ᱥᱟᱞᱟᱜ ᱪᱚᱠᱠᱚᱨ ᱢᱮᱱᱟᱜ ᱛᱟᱢ ᱫᱚ, ᱚᱱᱟ ᱠᱷᱟᱹᱛᱤᱨ ᱜᱮ ᱤᱧ ᱫᱟᱫᱟ ᱢᱟ ᱚᱱᱠᱟᱢ ᱫᱷᱚᱢᱠᱟᱱᱤ ᱟᱠᱟᱫᱮ᱾ ᱴᱷᱤᱠ ᱜᱮᱭᱟ? ᱟᱢ ᱫᱚ ᱢᱮᱫ ᱠᱚ ᱛᱟᱦᱮᱱ ᱛᱟᱢᱟ ᱥᱮ ᱵᱟᱝ? ᱟᱸᱡᱚᱢ, ᱟᱸᱡᱚᱢ ᱢᱮ᱾ ᱮ ᱫᱟ, ᱟᱫᱚ ᱱᱤᱛᱚᱜ ᱟᱢ ᱪᱮᱫ ᱮᱢ ᱞᱟᱹᱭᱫᱟ? ᱤᱧᱟᱜ ᱢᱮᱱ ᱫᱚ ᱱᱩᱭ ᱫᱚ ᱟᱫᱚ ᱤᱧ ᱫᱚ ᱵᱟᱹᱧ ᱫᱚᱦᱚᱭᱟ᱾ ᱚᱛᱮᱭᱟ, ᱤᱧ ᱫᱚ ᱞᱟᱹᱭ ᱠᱮᱫ ᱵᱟᱭ ᱫᱚᱦᱚᱭᱟ, ᱤᱫᱤᱭᱟᱢ ᱥᱮ ᱵᱟᱝ ᱞᱟᱹᱭ ᱢᱮ? ᱤᱫᱤᱭᱟᱢ ᱥᱮ ᱵᱟᱝ? ᱵᱟᱹᱧ ᱤᱫᱤᱭᱟ᱾ ᱵᱟᱢ ᱤᱫᱤᱭᱟ? ᱪᱮᱫ ᱵᱟᱢ ᱤᱫᱤᱭᱟ? ᱵᱟᱢ ᱤᱫᱤᱭᱟ? ᱵᱟᱢ ᱤᱫᱤᱭᱟ? ᱮ, ᱫᱟ, ᱦᱟᱯᱮ, ᱦᱟᱯᱮ᱾ ᱵᱷᱟᱹᱭ, ᱤᱫᱤᱭᱟᱢ ᱥᱮ ᱵᱟᱝ? ᱤᱫᱤᱭᱟᱢ ᱥᱮ ᱵᱟᱝ? ᱤᱫᱤᱭᱟᱢ ᱥᱮ ᱵᱟᱝ, ᱞᱟᱹᱭ ᱢᱮ᱾ ᱤᱫᱤᱭᱟᱢ ᱥᱮ ᱵᱟᱝ, ᱞᱟᱹᱭ ᱢᱮ᱾ ᱤᱫᱤᱭᱟᱢ ᱥᱮ ᱵᱟᱝ? ᱰᱟᱺᱜᱩᱣᱟᱹ ᱠᱩᱲᱤ ᱠᱷᱟᱱ ᱫᱚ ᱤᱫᱤ, ᱟᱨ ᱵᱟᱹᱦᱩ ᱠᱩᱲᱤ ᱠᱷᱟᱱ ᱫᱚ᱾ ᱵᱟᱝᱟ, ᱵᱟᱝᱟ, ᱟᱞᱚᱯᱮ ᱫᱟᱞᱤᱧᱟ᱾ ᱤᱫᱤᱭᱟᱢ ᱛᱚ? ᱵᱟᱝᱟ, ᱟᱞᱚᱯᱮ ᱫᱟᱞᱤᱧᱟ, ᱛᱚᱵᱮᱧ ᱤᱫᱤᱭᱟ, ᱞᱟᱹᱭ ᱯᱮ᱾ ᱦᱚᱸ, ᱦᱚᱸ᱾ ᱚᱱᱟ ᱞᱟᱹᱭ ᱠᱷᱟᱱ ᱦᱩᱭᱱᱟ, ᱛᱮᱦᱮᱧ ᱜᱮ ᱟᱹᱞᱤᱧ ᱵᱟᱹᱦᱩ ᱟᱨ ᱨᱮᱵᱮᱱ ᱮᱱᱟ ᱱᱩᱭ ᱠᱚᱲᱟ ᱵᱟᱹᱦᱩ ᱤᱫᱤᱭᱟ ᱢᱮᱱᱛᱮ᱾ ᱦᱚᱸ, ᱦᱚᱸ᱾ ᱟᱫᱚ ᱱᱩᱭ ᱵᱟᱹᱦᱩ ᱫᱚ ᱱᱚᱰᱮ ᱵᱟᱵᱚᱱ ᱦᱮᱡ ᱦᱚᱪᱚᱣᱟᱭᱟ᱾ ᱦᱳᱭ, ᱟᱸᱡᱚᱢ ᱢᱮ, ᱚᱱᱟ ᱡᱟᱦᱟᱸ ᱯᱟᱹᱛᱭᱟᱹᱣ ᱮᱱᱟ, ᱱᱩᱭ ᱠᱚᱲᱟ ᱜᱤᱫᱽᱨᱟᱹ ᱤᱫᱤᱭᱟᱭ ᱞᱟᱹᱭ ᱠᱟᱜᱼᱟᱭ, ᱟᱫᱚ ᱟᱞᱚᱵᱤᱱ ᱦᱩᱭᱟ᱾ ᱦᱮᱸ ᱥᱮ ᱵᱟᱝ? ᱭᱟ, ᱤᱫᱤᱭᱟ, ᱤᱫᱤᱭᱟ, ᱟᱫᱚ ᱟᱵᱚᱣᱟᱜ ᱠᱷᱮᱛᱤ ᱯᱩᱨᱚᱱ ᱫᱚᱭᱟ᱾ ᱦᱳᱭ᱾ ᱠᱷᱮᱛᱤ ᱯᱩᱨᱚᱱ ᱵᱟᱝ? ᱠᱷᱮᱛᱤ ᱯᱩᱨᱚᱱ ᱮᱢᱟ ᱱᱩᱭ᱾ ᱟᱡ ᱮᱢᱚᱜᱼᱟ, ᱠᱚᱲᱟ ᱜᱤᱫᱽᱨᱟᱹ ᱮᱢᱚᱜᱼᱟ᱾ ᱮᱢᱚᱜᱼᱟ᱾ ᱠᱷᱮᱛᱤ ᱯᱩᱨᱚᱱ ᱱᱚᱰᱮ ᱮᱢ ᱦᱚᱴᱚ ᱠᱟᱜ ᱢᱮ, ᱛᱟᱨᱯᱚᱨᱮ ᱵᱟᱹᱦᱩᱢ ᱤᱫᱤᱭᱟ᱾ ᱟᱭᱳ ᱵᱟᱵᱟ ᱠᱚ ᱮᱢᱚᱜᱼᱟ᱾ ᱦᱳᱭ᱾ ᱦᱚᱲ ᱨᱮᱱ ᱵᱟᱹᱦᱩᱢ ᱤᱫᱤ ᱠᱚᱣᱟ ᱵᱟᱭᱟ᱾ ᱱᱤᱡᱮ ᱛᱮᱢᱟ ᱵᱟᱢ ᱵᱟᱯᱞᱟ ᱫᱟᱲᱮᱭᱟᱜᱼᱟ᱾ ᱦᱳᱭ᱾ ᱤᱧ ᱫᱟᱫᱟ ᱵᱟᱯᱞᱟ ᱦᱚᱴᱚ ᱠᱟᱭ ᱢᱮ ᱟᱨ ᱤᱫᱤᱭᱮᱢ᱾ ᱦᱳᱭ᱾ ᱭᱟ, ᱫᱩᱱᱤᱭᱟᱹ ᱨᱮ ᱩᱱᱟᱹᱜ ᱠᱩᱲᱤ ᱢᱮᱱᱟᱜ ᱠᱚᱣᱟ, ᱞᱟᱥᱴ ᱨᱮ ᱵᱟᱹᱦᱩ ᱠᱩᱲᱤ ᱥᱟᱶ ᱵᱚᱱ ᱟᱨᱚ, ᱦᱮᱸ? ᱵᱟᱝ, ᱟᱢ ᱛᱮ ᱟᱫᱚ ᱡᱟᱦᱟᱸᱭ ᱠᱚᱫᱚ ᱢᱤᱫ ᱴᱩᱠᱩᱡ ᱦᱟᱺᱰᱤ ᱢᱩᱞᱟᱹ ᱟᱹᱜᱩᱭ ᱵᱤᱱ, ᱢᱩᱞᱟᱹ ᱠᱚᱠᱚ ᱞᱟᱹᱭᱟ ᱠᱚᱛᱮ ᱵᱤᱫᱟᱹᱭ ᱠᱤᱱᱟ ᱵᱚ ᱟᱫᱚ᱾ ᱦᱳᱭ, ᱦᱳᱭ, ᱥᱟᱠᱟᱢ ᱨᱮ ᱞᱚᱲᱤ ᱛᱮᱢ ᱵᱤᱫᱟᱹᱭ ᱠᱤᱱᱟ᱾ ᱦᱳᱭ, ᱦᱳᱭ᱾ ᱮ ᱦᱤᱞᱤ, ᱟᱢᱟᱜ ᱢᱚᱱᱮ ᱛᱮ ᱤᱭᱟᱹ ᱠᱟᱱᱟ, ᱛᱟᱭᱚᱢ ᱛᱮ ᱢᱟ ᱧᱮᱞᱟ᱾ ᱮᱭ, ᱟᱸᱡᱚᱢ, ᱛᱷᱤᱨ, ᱛᱷᱤᱨ᱾ ᱮ ᱦᱚᱯᱚᱱ ᱟᱭᱳ, ᱤᱧ ᱢᱟᱹᱡᱷᱤ ᱦᱟᱲᱟᱢ ᱟᱹᱜᱩᱭ ᱠᱟᱱᱟ, ᱟᱢ ᱢᱤᱫ ᱴᱩᱠᱩᱡ ᱦᱟᱺᱰᱤ ᱡᱟᱦᱟᱸ ᱞᱮᱠᱟ ᱨᱮ ᱵᱮᱵᱚᱥᱛᱷᱟ ᱢᱮ ᱱᱚᱰᱮ᱾ ᱦᱳᱭ, ᱵᱮᱵᱚᱥᱛᱷᱟᱭᱟᱹᱧ ᱵᱟᱹᱵᱩ, ᱫᱩ ᱟᱢ ᱫᱚ ᱪᱟᱞᱟᱜ ᱛᱮ ᱦᱚᱦᱚ ᱟᱹᱜᱩᱭ ᱢᱮᱥᱮ᱾ ᱮ ᱵᱟᱹᱦᱩ, ᱛᱤᱱ ᱥᱤᱛᱤᱞᱟ, ᱡᱟᱝ ᱦᱚᱸ ᱵᱟᱹᱵᱤᱱ ᱵᱩᱡᱷᱟᱹᱣ ᱞᱮᱫᱟ᱾